ᱪᱮᱫ ᱵᱮᱯᱟᱨ ᱥᱟᱱᱟᱢ ᱜᱤᱫᱽᱨᱟᱹ ᱠᱚ, ᱛᱮᱦᱮᱧ ᱫᱚ ᱵᱟᱯᱮ ᱵᱟᱲᱟᱭᱟ 15 ᱟᱜᱚᱥᱴ ᱠᱟᱱᱟ ᱥᱟᱫᱷᱤᱱᱚᱛᱟ ᱫᱤᱵᱚᱥ, ᱟᱨ ᱛᱮᱦᱮᱧ ᱫᱚ ᱢᱟᱛᱨᱚ ᱯᱮ ᱦᱚᱲ ᱜᱮ ᱥᱠᱩᱞ ᱫᱚᱯᱮ ᱦᱮᱡ ᱟᱠᱟᱱᱟ, ᱥᱟᱱᱟᱢ ᱠᱚᱫᱚ ᱪᱮᱫᱟᱜ ᱵᱟᱯᱮ ᱦᱮᱡ ᱟᱠᱟᱱᱟ? ᱢᱮᱰᱟᱢ, ᱵᱟᱰᱟᱭᱟᱢ ᱪᱮᱫᱟᱜ ᱛᱮᱦᱮᱧ ᱡᱚᱛᱚ ᱜᱤᱫᱽᱨᱟᱹ ᱥᱠᱩᱞ ᱵᱟᱠᱚ ᱦᱮᱡ ᱟᱠᱟᱱᱟ? ᱦᱳᱭ, ᱚᱱᱟ ᱜᱮᱛᱚ ᱵᱟᱝ ᱤᱧ ᱵᱟᱲᱟᱭᱟ, ᱟᱨ ᱚᱱᱟ ᱛᱮᱜᱮ ᱛᱚᱧ ᱠᱩᱞᱤᱭᱮᱫ ᱯᱮᱭᱟ᱾ ᱟᱯᱮ ᱢᱟᱛᱨᱚ ᱯᱮ ᱦᱚᱲ ᱜᱮᱯᱮ ᱦᱮᱡ ᱟᱠᱟᱱᱟ ᱥᱠᱩᱞ, ᱟᱨ ᱡᱷᱚᱛᱚ ᱜᱤᱫᱽᱨᱟᱹ ᱵᱟᱠᱚ ᱦᱮᱡ ᱟᱠᱟᱱᱟ᱾ ᱛᱮᱦᱮᱧ ᱢᱟᱵᱚᱱ ᱵᱟᱲᱟᱭᱟ ᱫᱤᱥᱚᱢ ᱡᱟᱠᱟᱛ ᱨᱮ 15 ᱟᱜᱚᱥᱴ ᱥᱟᱫᱷᱤᱱᱚᱛᱟ ᱫᱤᱵᱚᱥ ᱠᱚ ᱢᱟᱱᱟᱣ ᱮᱫᱟ᱾ ᱭᱟ, ᱮᱭ ᱠᱚᱝᱠᱟ, ᱟᱞᱚᱢ ᱞᱟᱹᱭᱟ, ᱟᱵᱚᱨᱮᱱ ᱠᱚᱲᱟ ᱵᱚᱞ ᱠᱷᱮᱞ ᱠᱚ ᱪᱟᱞᱟᱣ ᱟᱠᱟᱱᱟ, ᱵᱟᱲᱟᱭᱟᱢ? ᱟᱵᱚᱨᱮᱱ ᱠᱚᱲᱟ ᱥᱩᱠᱨᱤ ᱠᱚ ᱡᱤᱛᱠᱟᱹᱨ ᱟᱠᱟᱱᱟ ᱭᱟ᱾ ᱟᱨ ᱡᱩᱫᱤ ᱢᱮᱰᱟᱢ ᱴᱷᱮᱱᱮᱢ ᱞᱟᱹᱭ ᱠᱮᱭᱟ ᱡᱮ ᱟᱵᱚᱨᱮᱱ ᱠᱚᱲᱟ ᱫᱚ ᱵᱚᱞ ᱠᱷᱮᱞ ᱠᱚ ᱪᱟᱞᱟᱣ ᱟᱠᱟᱱᱟ ᱟᱨ ᱩᱱᱠᱩᱭ ᱚᱫᱷᱟᱣ ᱠᱚᱣᱟᱭ, ᱟᱨ ᱥᱟᱶᱛᱮ ᱟᱞᱟᱝ ᱦᱚᱸ ᱥᱩᱠᱨᱤ ᱵᱟᱠᱚ ᱡᱚᱢ ᱦᱚᱪᱚ ᱟᱞᱟᱝᱟ ᱭᱟ᱾ ᱭᱟ, ᱮ ᱯᱚᱴᱮᱭᱟ, ᱪᱮᱫ ᱫᱚ ᱚᱱᱠᱟ ᱵᱤᱱ ᱯᱷᱩᱥᱩᱨ ᱯᱷᱩᱥᱩᱨᱚᱜ ᱠᱟᱱᱟ ᱭᱟ? ᱡᱟᱦᱟᱸ ᱵᱤᱱ ᱞᱟᱹᱭᱟ ᱥᱚᱡᱷᱮ ᱥᱚᱡᱷᱮ ᱞᱟᱹᱭ ᱵᱤᱱ ᱥᱮ, ᱯᱷᱩᱥᱩᱨ ᱯᱷᱩᱥᱩᱨ ᱫᱚ ᱪᱮᱫ ᱨᱮᱱᱟᱜ? ᱵᱟᱰᱟᱭᱟᱢ ᱢᱮᱰᱟᱢ, ᱱᱩᱠᱩ ᱟᱛᱳ ᱨᱮᱱ ᱡᱷᱚᱛᱚ ᱠᱚᱲᱟ ᱜᱤᱫᱽᱨᱟᱹ ᱵᱚᱞ ᱠᱷᱮᱞ ᱠᱚ ᱪᱟᱞᱟᱣ ᱟᱠᱟᱱᱟ, ᱟᱨ ᱚᱱᱟ ᱜᱮᱠᱤᱱ ᱯᱷᱩᱥᱩᱨ ᱯᱷᱩᱥᱩᱨᱚᱜ ᱠᱟᱱᱟ, ᱡᱟᱛᱮ ᱟᱢ ᱟᱞᱚᱢ ᱵᱟᱰᱟᱭ ᱫᱟᱲᱮᱭᱟᱜ ᱢᱟ᱾ ᱵᱟᱝ ᱢᱮᱰᱟᱢ, ᱚᱱᱟ ᱠᱟᱛᱷᱟ ᱫᱚ ᱮᱲᱮ ᱠᱟᱛᱷᱟ ᱠᱟᱱᱟ᱾ ᱪᱮᱫᱟᱜ ᱥᱮ ᱟᱞᱮᱨᱮᱱ ᱠᱚᱲᱟ ᱠᱚᱫᱚ ᱟᱫᱚ ᱥᱠᱩᱞ ᱫᱚ ᱵᱟᱠᱚ ᱦᱤᱡᱩᱜᱼᱟ᱾ ᱵᱩᱡᱷᱟᱹᱣ ᱠᱮᱫᱟᱢ ᱢᱮᱰᱟᱢ? ᱚᱱᱟ ᱞᱚᱠᱰᱟᱣᱩᱱ ᱨᱮ ᱟᱞᱮᱨᱮᱱ ᱡᱷᱚᱛᱚ ᱠᱚᱲᱟ ᱠᱚ ᱵᱟᱯᱞᱟ ᱟᱠᱟᱱᱟ᱾ ᱥᱩᱫᱷᱩ ᱤᱧ ᱟᱨ ᱯᱚᱴᱤᱭᱟ ᱫᱟ ᱜᱮ ᱟᱹᱣᱨᱤ ᱞᱤᱧ ᱵᱟᱯᱞᱟᱜᱼᱟ᱾ ᱦᱳᱭ ᱢᱮᱰᱟᱢ, ᱠᱚᱝᱠᱟ ᱫᱚ ᱴᱷᱤᱠ ᱠᱟᱛᱷᱟ ᱜᱮ ᱞᱟᱹᱭ ᱠᱟᱫᱟ᱾ ᱟᱞᱮ ᱟᱛᱳ ᱨᱮᱱ ᱥᱟᱱᱟᱢ ᱠᱚᱲᱟ ᱠᱚ ᱵᱟᱯᱞᱟ ᱟᱠᱟᱱᱟ ᱟᱨ ᱚᱱᱟ ᱞᱮᱠᱟᱛᱮ ᱩᱱᱠᱩ ᱫᱚ ᱥᱠᱩᱞ ᱟᱫᱚ ᱵᱟᱠᱚ ᱦᱤᱡᱩᱜᱼᱟ᱾ ᱟᱨ ᱚᱱᱟ ᱞᱮᱠᱟᱛᱮ ᱛᱮᱦᱮᱧ ᱥᱠᱩᱞ ᱨᱮᱦᱚᱸ ᱜᱤᱫᱽᱨᱟᱹ ᱠᱚ ᱠᱚᱢ ᱜᱮᱭᱟ ᱠᱚ᱾ ᱟᱪᱪᱷᱟ, ᱚᱱᱟ ᱠᱚᱫᱚ ᱛᱟᱦᱮᱸ ᱦᱚᱪᱚᱱᱤᱡ᱾ ᱪᱚᱞᱚ, ᱟᱫᱚ ᱵᱟᱝ ᱵᱤᱞᱚᱢ ᱠᱟᱛᱮᱫ ᱟᱵᱚ ᱫᱚ ᱱᱤᱛᱚᱜ ᱯᱷᱩᱨᱜᱟᱹᱞ ᱫᱤᱥᱚᱢ ᱨᱮᱱᱟᱜ ᱯᱷᱩᱨᱜᱟᱹᱞ ᱯᱷᱞᱟᱜ ᱥᱮ ᱪᱤᱨ ᱟᱵᱚ ᱫᱚᱵᱚᱱ ᱚᱴᱟᱝ ᱟᱵᱚᱱ᱾ ᱟᱨ ᱯᱚᱴᱤᱭᱟ ᱟᱨ ᱠᱚᱝᱠᱟ, ᱡᱟᱦᱟᱸᱧ ᱞᱟᱹᱭᱟᱫ ᱵᱤᱱ ᱛᱟᱦᱮᱸᱫ ᱫᱚ, ᱢᱟᱫ ᱠᱚᱵᱤᱱ ᱢᱟᱜ ᱟᱹᱜᱩ ᱟᱠᱟᱫᱟ ᱛᱚ? ᱟᱨ ᱵᱟᱠᱷᱟᱱ ᱟᱵᱚ ᱱᱚᱣᱟ ᱯᱷᱩᱨᱜᱟᱹᱞ ᱫᱤᱥᱚᱢ ᱨᱮᱱᱟᱜ ᱯᱷᱩᱨᱜᱟᱹᱞ ᱪᱤᱨ ᱪᱮᱫ ᱨᱮᱵᱚᱱ ᱚᱴᱟᱝ ᱟᱵᱚᱱ? ᱪᱚᱞᱚ, ᱵᱟᱵᱚᱱ ᱵᱤᱞᱚᱢᱟ, ᱪᱚᱞᱚ ᱞᱚᱜᱚᱱ ᱞᱚᱜᱚᱱ ᱚᱱᱟ ᱠᱟᱹᱢᱤ ᱠᱚᱵᱚᱱ ᱢᱟᱲᱟᱝ ᱞᱮᱜᱮ᱾ ᱦᱳᱭ ᱢᱮᱰᱟᱢ, ᱤᱧ ᱦᱚᱸ ᱚᱱᱟᱜᱤᱧ ᱢᱚᱱᱮᱭᱮᱫ ᱛᱟᱦᱮᱸᱫ᱾ ᱟᱫᱚ ᱯᱟᱞᱮᱱ ᱜᱤᱫᱽᱨᱟᱹ ᱠᱚᱫᱚ ᱵᱟᱠᱚ ᱦᱤᱡᱩᱜᱼᱟ᱾ ᱟᱵᱚ ᱡᱟᱦᱟᱸ ᱠᱚ ᱢᱮᱱᱟᱜ ᱵᱚᱱᱟ, ᱱᱩᱠᱩ ᱠᱚᱛᱮ ᱜᱮ ᱛᱮᱦᱮᱧ ᱫᱚ ᱥᱟᱫᱷᱤᱱᱚᱛᱟ ᱫᱤᱵᱚᱥ ᱥᱮ ᱯᱷᱩᱨᱜᱟᱹᱞ ᱢᱟᱦᱟ ᱫᱚᱵᱚᱱ ᱢᱟᱱᱟᱣᱟ᱾ ᱟᱨ ᱚᱱᱟ ᱞᱮᱠᱟᱛᱮ ᱯᱷᱩᱨᱜᱟᱹᱞ ᱫᱤᱥᱚᱢ ᱨᱮᱱᱟᱜ ᱯᱷᱩᱨᱜᱟᱹᱞ ᱪᱤᱨ ᱦᱚᱸᱵᱚᱱ ᱚᱴᱟᱝᱟ᱾ ᱪᱚᱞᱚ ᱢᱟ ᱮᱱᱠᱷᱟᱱ ᱵᱟᱵᱚᱱ ᱵᱤᱞᱚᱢᱟ ᱟᱫᱚ᱾ ᱟᱪᱪᱷᱟ ᱢᱮᱰᱟᱢ, ᱚᱱᱟ ᱥᱟᱫᱷᱤᱱᱚᱛᱟ ᱫᱤᱵᱚᱥ ᱢᱟᱱᱟᱣ ᱛᱟᱭᱱᱚᱢ ᱡᱟᱦᱟᱸ ᱞᱮᱠᱟ ᱞᱟᱦᱟ ᱥᱮᱨᱢᱟ ᱠᱚᱫᱚ ᱞᱟᱹᱰᱩ ᱠᱚᱢ ᱡᱚᱢ ᱦᱚᱪᱚ ᱞᱮᱫ ᱞᱮᱭᱟ, ᱟᱨ ᱱᱮᱥ ᱦᱚᱸᱛᱚ ᱞᱟᱹᱰᱩᱢ ᱡᱚᱢ ᱦᱚᱪᱚ ᱞᱮᱭᱟ ᱛᱚ? ᱦᱳᱭ ᱢᱮᱰᱟᱢ, ᱤᱧ ᱦᱚᱸ ᱚᱱᱟᱜᱤᱧ ᱞᱟᱹᱭᱮᱫ ᱛᱟᱦᱮᱸᱫ, ᱱᱮᱥ ᱫᱚ ᱰᱷᱮᱨ ᱧᱚᱜ ᱡᱚᱢ ᱦᱚᱪᱚ ᱞᱮᱢ, ᱪᱮᱫᱟᱜ ᱥᱮ ᱟᱞᱮ ᱜᱤᱫᱽᱨᱟᱹ ᱞᱮ ᱠᱚᱢ ᱜᱮᱭᱟ, ᱟᱨ ᱚᱱᱟ ᱞᱮᱠᱟᱛᱮ ᱡᱟᱦᱟᱸ ᱛᱤᱱᱟᱹᱜ ᱜᱟᱱ ᱞᱟᱹᱰᱩᱢ ᱟᱹᱜᱩ ᱠᱟᱫᱟ, ᱡᱷᱚᱛᱚ ᱞᱟᱹᱰᱩ ᱟᱞᱮ ᱯᱮ ᱦᱚᱲ ᱮᱢ ᱪᱟᱵᱟ ᱟᱞᱮᱢ᱾ ᱟᱨᱮ ᱠᱚᱝᱠᱟ ᱟᱨ ᱯᱚᱴᱮᱭᱟ, ᱟᱹᱵᱤᱱ ᱱᱚᱣᱟ ᱠᱟᱛᱷᱟ ᱵᱤᱱ ᱞᱟᱹᱭ ᱠᱮᱫ ᱠᱷᱟᱱ ᱤᱧ ᱢᱤᱫᱴᱟᱝ ᱠᱟᱛᱷᱟ ᱩᱭᱦᱟᱹᱨ ᱦᱮᱡ ᱟᱹᱫᱤᱧᱟ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱟᱯᱮ ᱡᱟᱦᱟᱸ ᱛᱤᱱᱟᱹᱜ ᱜᱟᱱ ᱤᱧ ᱨᱮᱱ ᱯᱟᱹᱴᱷᱩᱣᱟᱹ ᱠᱚᱯᱮ ᱦᱮᱡ ᱟᱠᱟᱱ ᱛᱟᱵᱚᱱᱟ, ᱱᱮᱥ ᱫᱚ ᱪᱮᱫ ᱦᱚᱸ ᱵᱟᱹᱧ ᱡᱚᱢ ᱦᱚᱪᱚ ᱫᱟᱲᱮᱭᱟᱯᱮ ᱠᱟᱱᱟ᱾ ᱪᱮᱫᱟᱜ ᱥᱮ ᱞᱚᱠᱰᱟᱣᱩᱱ ᱠᱷᱟᱹᱛᱤᱨ ᱛᱮ ᱱᱮᱥ ᱴᱷᱤᱠ ᱴᱷᱟᱠ ᱫᱚᱠᱟᱱ ᱠᱷᱩᱞᱟᱹᱣ ᱜᱮ ᱵᱟᱹᱱᱩᱜᱼᱟ᱾ ᱟᱨ ᱦᱤᱡᱩᱜ ᱠᱟᱱ ᱥᱚᱢᱚᱭ ᱨᱮᱦᱚᱸ ᱤᱧ ᱧᱮᱞ ᱠᱤᱫᱟᱹᱧ ᱦᱚᱨ ᱫᱷᱟᱨᱮ ᱢᱤᱫᱴᱟᱝ ᱫᱚᱠᱟᱱ ᱜᱮ ᱵᱟᱝ ᱠᱷᱩᱞᱟᱹᱣ ᱠᱟᱱᱟ᱾ ᱟᱨ ᱚᱱᱟ ᱞᱮᱠᱟᱛᱮ ᱪᱮᱫ ᱞᱟᱹᱰᱩ ᱦᱚᱸ ᱵᱟᱝ ᱤᱧ ᱦᱟᱛᱟᱣ ᱟᱹᱜᱩ ᱫᱟᱲᱮ ᱟᱠᱟᱫ ᱯᱮᱭᱟ᱾ ᱠᱷᱟᱨᱟᱯ ᱟᱞᱚᱯᱮ ᱵᱩᱡᱷᱟᱹᱣᱟ, ᱫᱟᱨᱟᱭ ᱠᱟᱱ ᱥᱮᱨᱢᱟ ᱰᱷᱮᱨ ᱧᱚᱜ ᱤᱧ ᱡᱚᱢ ᱦᱚᱪᱚ ᱯᱮᱭᱟ᱾ ᱮᱭᱟ, ᱯᱚᱴᱮᱭᱟ ᱫᱟ, ᱢᱮᱰᱟᱢ ᱫᱚ ᱯᱟᱞᱮᱱ ᱮᱲᱮ ᱠᱟᱛᱷᱟᱭ ᱞᱟᱹᱭᱫᱟ ᱥᱮ ᱪᱮᱫ ᱭᱟ? ᱚᱱᱟ ᱜᱮᱛᱚᱭᱟ ᱠᱚᱝᱠᱟ, ᱠᱟᱛᱷᱟ ᱟᱸᱡᱚᱢ ᱠᱟᱛᱮ ᱤᱧ ᱢᱟ ᱮᱠᱫᱚᱢ ᱵᱚᱦᱚᱜ ᱨᱮ ᱪᱮᱴᱷᱮᱨ ᱧᱩᱨ ᱟᱹᱫᱤᱧ ᱞᱮᱠᱟᱧ ᱵᱩᱡᱷᱟᱹᱣ ᱠᱮᱫ ᱫᱚᱭᱟ᱾ ᱭᱟ ᱵᱟᱲᱟᱭᱟᱢ, ᱞᱟᱹᱰᱩ ᱡᱚᱢ ᱠᱷᱟᱹᱛᱤᱨ ᱛᱮ ᱚᱲᱟᱜ ᱨᱮ ᱯᱷᱨᱤ ᱯᱷᱟᱭᱟᱨ ᱜᱮᱢ ᱠᱷᱮᱞ ᱵᱟᱹᱜᱤ ᱠᱟᱛᱮ ᱤᱧ ᱱᱚᱰᱮᱧ ᱦᱮᱡ ᱟᱠᱟᱱᱟ ᱭᱟ᱾ ᱟᱨ ᱢᱮᱰᱟᱢ ᱢᱟᱭ ᱞᱟᱹᱭᱫᱟ ᱞᱚᱠᱰᱟᱣᱩᱱ ᱠᱷᱟᱹᱛᱤᱨ ᱫᱚᱠᱟᱱ ᱜᱮ ᱵᱟᱝ ᱵᱷᱩᱲᱤ ᱟᱠᱟᱱᱟ᱾ ᱦᱮᱸᱭᱟ, ᱪᱮᱫ ᱞᱟᱝ ᱪᱤᱠᱟᱹᱭᱟ ᱢᱟᱥᱮ ᱞᱟᱹᱭᱟᱹᱧ ᱢᱮ? ᱚᱱᱟ ᱜᱮᱛᱚᱭᱟ, ᱤᱧ ᱦᱚᱸ ᱟᱹᱰᱤ ᱚᱵᱟᱠ ᱜᱤᱧ ᱵᱩᱡᱷᱟᱹᱣ ᱠᱮᱫ ᱫᱚᱭᱟ᱾ ᱪᱮᱫᱟᱜ ᱥᱮ ᱵᱟᱲᱟᱭᱟᱢ, ᱛᱮᱦᱮᱧ ᱤᱧ ᱦᱚᱸ ᱢᱤᱫᱴᱟᱝ ᱜᱟᱨᱞᱯᱷᱨᱮᱱᱰ, ᱢᱟᱱᱮ ᱤᱧᱤᱡ ᱜᱟᱨᱞᱯᱷᱨᱮᱱᱰ ᱭᱟ, ᱧᱟᱯᱟᱢᱮ ᱞᱟᱹᱭ ᱠᱟᱣᱫᱤᱧᱟ ᱜᱳ ᱯᱟᱨᱠ ᱨᱮᱭᱟ᱾ ᱟᱨ ᱚᱱᱟ ᱞᱮᱠᱟᱛᱮ ᱤᱧ ᱢᱚᱱᱮ ᱠᱟᱫᱟ ᱱᱚᱰᱮ ᱢᱮᱰᱟᱢ ᱡᱟᱦᱟᱸ ᱞᱟᱹᱰᱩᱭ ᱮᱢᱚᱜᱼᱟᱭ, ᱚᱱᱟ ᱞᱟᱹᱰᱩ ᱜᱮ ᱤᱧᱤᱡ ᱜᱟᱨᱞᱯᱷᱨᱮᱱᱰ ᱤᱧ ᱠᱷᱟᱣᱟᱣ ᱜᱮᱭᱟ᱾ ᱢᱮᱱᱠᱷᱟᱱ ᱢᱮᱰᱟᱢ ᱢᱟᱭ ᱞᱟᱹᱭᱮᱫ ᱫᱚᱭᱟ ᱵᱟᱹᱧ ᱟᱹᱜᱩ ᱠᱟᱫᱟ, ᱟᱨ ᱤᱧ ᱢᱟ ᱩᱱᱤ ᱤᱧᱤᱡ ᱜᱟᱨᱞᱯᱷᱨᱮᱱᱰ ᱤᱧ ᱞᱟᱹᱭ ᱠᱟᱣᱫᱮᱭᱟ, ᱞᱟᱹᱰᱩ ᱞᱟᱝ ᱤᱫᱤᱭᱟᱢ ᱠᱟᱱᱟ᱾ ᱟᱪᱪᱷᱟ ᱯᱚᱴᱮᱭᱟ ᱫᱟ ᱟᱨ ᱠᱚᱝᱠᱟ ᱫᱟ, ᱟᱹᱵᱤᱱᱟᱜ ᱠᱟᱛᱷᱟ ᱫᱚ ᱥᱟᱨᱟ ᱜᱷᱟᱹᱲᱤᱡ ᱪᱟᱵᱟ ᱜᱮ ᱵᱟᱝ ᱪᱟᱵᱟᱜ ᱛᱟᱹᱵᱤᱱᱟ᱾ ᱪᱮᱫ ᱠᱚ ᱚᱱᱠᱟ ᱫᱚᱵᱤᱱ ᱯᱷᱩᱥᱩᱨ ᱯᱷᱩᱥᱩᱨᱚᱜ ᱠᱟᱱᱟ, ᱞᱟᱹᱭ ᱵᱤᱱ ᱢᱟᱥᱮ? ᱦᱳᱭ ᱠᱚᱝᱠᱟ ᱟᱨ ᱯᱚᱴᱮᱭᱟ, ᱪᱮᱫ ᱵᱤᱱ ᱞᱟᱹᱭ ᱞᱟᱹᱜᱤᱫᱚᱜ ᱠᱟᱱᱟ ᱞᱟᱹᱭ ᱵᱤᱱ ᱥᱮ ᱯᱷᱟᱨᱪᱟ ᱯᱷᱟᱨᱪᱤ᱾ ᱮᱱᱟᱝ ᱠᱷᱚᱱᱟᱜ ᱥᱩᱫᱷᱩ ᱪᱮᱫ ᱠᱚᱪᱚ ᱵᱤᱱ ᱯᱷᱩᱥᱩᱨ ᱯᱷᱩᱥᱩᱨᱚᱜ ᱠᱟᱱᱟ, ᱤᱧ ᱫᱚ ᱟᱹᱵᱤᱱᱟᱜ ᱪᱮᱫ ᱢᱚᱛᱞᱚᱵ ᱢᱮᱱᱟᱜ ᱛᱟᱹᱵᱤᱱᱟ ᱚᱱᱟ ᱵᱩᱡᱷᱟᱹᱣ ᱜᱮ ᱵᱟᱝ ᱤᱧ ᱵᱩᱡᱷᱟᱹᱣ ᱫᱟᱲᱮᱭᱟᱜ ᱠᱟᱱᱟ᱾ ᱢᱮᱰᱟᱢ, ᱞᱟᱹᱭ ᱫᱟᱞᱤᱧ, ᱟᱵᱚᱣᱟᱜ ᱚᱱᱟ ᱤᱥᱠᱩᱞ ᱜᱮᱴ ᱴᱷᱮᱱ ᱚᱱᱟ ᱢᱤᱫᱴᱟᱝ ᱯᱟᱱ ᱫᱚᱠᱟᱱ ᱠᱚ ᱠᱷᱩᱞᱟᱹᱣ ᱠᱟᱫᱟ ᱛᱚ, ᱚᱸᱰᱮ ᱠᱷᱚᱱᱟᱜ ᱞᱟᱹᱰᱩ ᱦᱟᱛᱟᱣ ᱟᱹᱜᱩ ᱞᱮᱠᱷᱟᱱ ᱵᱟᱝ ᱜᱟᱱ ᱠᱚᱜ ᱛᱮ? ᱠᱚᱝᱠᱟ ᱫᱟ, ᱟᱢ ᱫᱚ ᱯᱟᱞᱮᱱ ᱵᱟᱢ ᱵᱟᱲᱟᱭᱟ, ᱟᱵᱚ ᱚᱱᱟ ᱥᱠᱩᱞ ᱜᱮᱴ ᱴᱷᱮᱱ ᱡᱟᱦᱟᱸ ᱯᱟᱱ ᱫᱚᱠᱟᱱ ᱢᱮᱱᱟᱜᱼᱟ, ᱚᱸᱰᱮ ᱫᱚ ᱞᱟᱹᱰᱩ ᱠᱚᱫᱚ ᱵᱟᱝ ᱧᱟᱢᱚᱜᱼᱟ᱾ ᱯᱟᱱ, ᱥᱤᱜᱨᱮᱴ, ᱵᱤᱲᱤ, ᱜᱩᱴᱠᱟ, ᱱᱚᱣᱟ ᱠᱚ ᱪᱷᱟᱲᱟ ᱟᱨ ᱪᱮᱫ ᱦᱚᱸ ᱵᱟᱝ ᱧᱟᱢᱚᱜᱼᱟ᱾ ᱦᱳᱭ ᱠᱚᱝᱠᱟ, ᱟᱢ ᱫᱚ ᱩᱱᱟᱹᱜ ᱫᱤᱱ ᱥᱠᱩᱞᱮᱢ ᱦᱤᱡᱩᱜ ᱠᱟᱱ ᱨᱮᱦᱚᱸ ᱚᱠᱟ ᱡᱟᱭᱜᱟ ᱨᱮ ᱪᱮᱫ ᱧᱟᱢᱚᱜᱼᱟ ᱵᱟᱝ ᱧᱟᱢᱚᱜᱼᱟ, ᱱᱚᱣᱟ ᱦᱚᱸ ᱴᱷᱤᱠ ᱴᱷᱟᱠ ᱩᱭᱦᱟᱹᱨ ᱜᱮ ᱵᱟᱹᱱᱩᱜ ᱛᱟᱢᱟ, ᱦᱮᱸ ᱥᱮ? ᱟᱨ ᱚᱱᱟ ᱞᱮᱠᱟᱛᱮ ᱤᱧ ᱫᱚ ᱟᱢ ᱫᱚ ᱥᱟᱨᱟ ᱜᱷᱟᱹᱲᱤ ᱜᱮ ᱫᱟᱞ ᱥᱟᱱᱟᱧᱟ, ᱵᱩᱡᱷᱟᱹᱣ? ᱟᱫᱚ ᱢᱮᱰᱟᱢ, ᱞᱟᱹᱭᱮᱫ ᱛᱟᱦᱮᱸ ᱤᱧ, ᱚᱱᱟ ᱫᱚᱠᱟᱱ ᱨᱮ ᱡᱩᱫᱤ ᱞᱟᱹᱰᱩ ᱵᱟᱝ ᱧᱟᱢᱚᱜ ᱨᱮᱦᱚᱸ, ᱡᱟᱦᱟᱱᱟᱜ ᱠᱚ ᱧᱟᱢᱚᱜᱼᱟ, ᱚᱱᱟ ᱜᱮ ᱡᱩᱫᱤᱢ ᱦᱟᱛᱟᱣ ᱟᱹᱜᱩ ᱞᱮᱠᱷᱟᱱ ᱵᱟᱝ ᱜᱟᱱ ᱠᱚᱜ ᱛᱮ? ᱟᱨᱮ ᱵᱟᱵᱟ, ᱡᱟᱦᱟᱱᱟᱜ ᱫᱚ ᱪᱮᱫ? ᱯᱷᱟᱨᱪᱟ ᱯᱷᱟᱨᱪᱤ ᱞᱟᱹᱭᱟᱹᱧ ᱯᱮᱥᱮ, ᱛᱟᱦᱞᱮ ᱤᱧᱤᱧ ᱦᱟᱛᱟᱣ ᱟᱹᱜᱩᱭᱟ᱾ ᱭᱟ, ᱮᱭ ᱠᱚᱝᱠᱟ, ᱢᱮᱰᱟᱢ ᱢᱟᱥᱮ ᱞᱟᱹᱭᱟᱭ ᱢᱮ, ᱜᱩᱴᱠᱟ ᱟᱨ ᱵᱟᱠᱷᱟᱱ ᱵᱤᱲᱤ ᱦᱟᱛᱟᱣ ᱟᱹᱜᱩᱭ ᱢᱟᱭ᱾ ᱪᱮᱫᱟᱜ ᱥᱮ ᱵᱤᱲᱤ ᱦᱚᱸ ᱠᱩᱴᱷᱤᱱ ᱧᱩ ᱥᱟᱱᱟ ᱟᱠᱟᱫᱤᱧᱟ, ᱟᱨ ᱵᱟᱠᱷᱟᱱ ᱜᱩᱴᱠᱟ ᱦᱚᱸ ᱦᱚᱞᱟ ᱢᱟᱦᱫᱮᱨ ᱠᱷᱚᱱᱟᱜ ᱵᱟᱹᱧ ᱡᱚᱢ ᱟᱠᱟᱫᱟᱭᱟ᱾ ᱢᱟᱱᱮ ᱵᱤᱢᱚᱞ ᱟᱨ ᱵᱟᱠᱷᱟᱱ ᱛᱤᱨᱚᱝᱜᱟ, ᱡᱟᱦᱟᱸᱴᱟᱜ ᱜᱮ ᱦᱟᱛᱟᱣ ᱟᱹᱜᱩ ᱞᱟᱹᱭᱟᱭ ᱢᱮ ᱢᱟ᱾ ᱢᱮᱰᱟᱢ, ᱞᱟᱹᱭᱮᱫ ᱛᱟᱦᱮᱸᱧ, ᱡᱩᱫᱤ ᱞᱟᱹᱰᱩ ᱵᱟᱢ ᱦᱟᱛᱟᱣ ᱟᱹᱜᱩ ᱠᱟᱫᱟ, ᱵᱷᱟᱜᱮ ᱠᱟᱛᱷᱟ᱾ ᱛᱟᱦᱞᱮ ᱫᱮ, ᱯᱚᱭᱥᱟ ᱮᱢᱟᱹᱧ ᱢᱮ, ᱚᱱᱟ ᱯᱟᱱ ᱫᱚᱠᱟᱱ ᱠᱷᱚᱱᱟᱜ ᱵᱤᱢᱚᱞ ᱦᱟᱛᱟᱣ ᱟᱹᱜᱩ ᱦᱩᱭᱩᱜᱼᱟ, ᱟᱨ ᱚᱱᱟᱜᱮ ᱞᱟᱹᱰᱩ ᱵᱚᱫᱚᱞ ᱛᱮ ᱡᱚᱢ ᱦᱩᱭᱩᱜᱼᱟ᱾ ᱟᱪᱪᱷᱟ, ᱴᱷᱤᱠ ᱜᱮᱭᱟ ᱠᱚᱝᱠᱟ, ᱟᱢ ᱡᱟᱦᱟᱸᱢ ᱞᱟᱹᱭᱫᱟ ᱚᱱᱟ ᱜᱮ ᱦᱩᱭᱩᱜᱼᱟ᱾ ᱫᱮᱞᱟ, ᱦᱟᱱᱮ ᱯᱚᱭᱥᱟ ᱤᱫᱤ ᱢᱮ ᱟᱨ ᱫᱚ ᱦᱟᱛᱟᱣ ᱟᱹᱜᱩᱭ ᱢᱮ᱾ ᱢᱮᱰᱟᱢ, ᱫᱮ, ᱛᱟᱦᱞᱮ ᱮᱢ ᱜᱚᱫ ᱟᱹᱧ ᱢᱮ᱾ ᱦᱟᱱᱮ ᱛᱟᱦᱞᱮ ᱦᱟᱛᱟᱣ ᱜᱚᱫ ᱢᱮ, ᱮᱢᱟᱢ ᱠᱟᱹᱱᱟᱹᱧ᱾ ᱢᱮᱰᱟᱢ, ᱤᱧᱮᱢ ᱫᱟᱞ ᱠᱤᱫᱤᱧᱟ᱾ ᱪᱮᱫ ᱮᱢ ᱢᱚᱱᱮ ᱠᱟᱫᱟ ᱢᱟᱥᱮ ᱞᱟᱹᱭᱟᱹᱧ ᱢᱮ? ᱱᱚᱰᱮ ᱫᱚ ᱠᱞᱟᱵᱽ ᱚᱲᱟᱜ ᱮᱢ ᱧᱟᱢ ᱠᱟᱫᱟ ᱥᱮ ᱪᱮᱫ? ᱡᱚᱠᱷᱚᱱ ᱛᱚᱠᱷᱚᱱ ᱡᱟᱦᱟᱱᱟᱜ ᱜᱮᱢ ᱠᱷᱚᱭᱟ ᱚᱱᱟ ᱜᱮᱢ ᱧᱟᱢ ᱜᱚᱫᱟ? ᱵᱷᱟᱜᱮᱭᱟ ᱵᱟᱹᱧ ᱞᱟᱹᱭ ᱞᱮᱫ ᱛᱮ, ᱟᱨ ᱵᱟᱠᱷᱟᱱ ᱤᱧ ᱦᱚᱸᱠᱚ ᱚᱫᱷᱟᱣ ᱠᱤᱧᱟᱹ᱾ ᱚᱱᱠᱟ ᱠᱚ ᱚᱫᱷᱟᱣ ᱠᱟᱫᱤᱧᱟ, ᱤᱧ ᱟᱹᱰᱤ ᱨᱟᱹᱥᱠᱟᱹᱧ ᱵᱩᱡᱷᱟᱹᱣ ᱮᱫᱟ᱾